ᱪᱟᱸᱫᱚ ᱵᱚᱸᱜᱟ, ᱜᱚᱲ ᱟᱯᱮ ᱠᱟᱹᱱᱟᱹᱧ ᱪᱟᱸᱫᱚ ᱵᱚᱸᱜᱟ, ᱡᱚᱦᱟᱨ ᱟᱯᱮ ᱠᱟᱹᱱᱟᱹᱧ᱾ ᱤᱧ ᱢᱤᱨᱩ ᱡᱤᱣᱤ ᱨᱤᱱᱤᱡ ᱢᱤᱨᱩ ᱫᱚ ᱤᱧ ᱴᱷᱮᱱ ᱦᱚᱦᱚ ᱟᱹᱜᱩᱣᱟᱭ ᱯᱮ, ᱦᱚᱦᱚ ᱟᱹᱜᱩᱣᱟᱹᱧ ᱯᱮ, ᱦᱚᱦᱚ ᱟᱹᱜᱩᱣᱟᱹᱧ ᱯᱮ᱾ ᱥᱩᱫᱷᱟᱨ ᱦᱟᱸᱥᱫᱟ, ᱟᱨ ᱱᱚᱣᱟ ᱯᱷᱤᱞᱢ ᱨᱮ ᱥᱩᱱᱟ ᱢᱮᱱᱛᱮ ᱠᱟᱹᱢᱤ ᱠᱟᱱᱟ᱾ ᱡᱟᱭᱦᱳᱠ, ᱟᱹᱰᱤ ᱟᱹᱰᱤ ᱥᱟᱨᱦᱟᱣ ᱡᱮ ᱡᱚᱛᱚ ᱦᱚᱲ ᱯᱮ ᱦᱮᱡ ᱟᱠᱟᱱᱟ ᱱᱚᱰᱮ ᱟᱨ ᱯᱮ ᱧᱮᱞᱮᱜᱼᱟ᱾ ᱟᱨ ᱤᱧ ᱨᱟᱹᱥᱠᱟᱹᱧ ᱵᱩᱡᱷᱟᱹᱣᱟ, ᱟᱹᱰᱤ ᱫᱤᱱ ᱯᱚᱨᱮ ᱢᱤᱫᱴᱤᱡ ᱥᱟᱱᱛᱟᱲ ᱯᱷᱤᱞᱢ ᱨᱤᱞᱤᱡᱚᱜ ᱠᱟᱱᱟ᱾ ᱟᱨ ᱡᱟᱭᱦᱳᱠ, ᱱᱚᱜᱼᱚ ᱱᱚᱝᱠᱟ ᱜᱮ ᱟᱞᱵᱟᱢ ᱠᱚᱢᱟ ᱟᱹᱰᱤ ᱜᱟᱱ ᱠᱚ ᱧᱮᱞᱮᱜᱼᱟ, ᱛᱚ ᱥᱟᱱᱛᱟᱲ ᱢᱩᱵᱷᱤ ᱵᱮᱱᱟᱣ ᱦᱚᱸ ᱫᱚᱨᱠᱟᱨ᱾ ᱟᱨ ᱨᱟᱹᱥᱠᱟᱹ ᱜᱤᱧ ᱵᱩᱡᱷᱟᱹᱣᱟ᱾ ᱱᱚᱣᱟ ᱢᱟᱲᱟᱝ ᱨᱮ ᱟᱨ ᱱᱚᱝᱠᱟ ᱯᱷᱤᱞᱢ ᱠᱚᱵᱮᱱ ᱠᱚᱨᱟᱣ ᱵᱟᱲᱟ ᱞᱮᱫᱟ ᱥᱮ ᱵᱟᱝ? ᱱᱤᱭᱟᱹ ᱢᱟᱲᱟᱝ ᱨᱮᱫᱚ ᱤᱧ ᱫᱚ ᱟᱥᱚᱞ ᱟᱨᱴᱤᱥᱴ ᱫᱚ ᱟᱞᱵᱟᱢ ᱜᱤᱧ ᱠᱚᱨᱟᱣ ᱟᱠᱟᱫᱼᱟ᱾ ᱛᱚ ᱟᱞᱵᱟᱢ ᱠᱷᱚᱱ ᱱᱤᱛᱚᱜ ᱯᱷᱤᱞᱢ ᱤᱧ ᱠᱚᱨᱟᱣ ᱠᱮᱜᱼᱟ, ᱚᱱᱟ ᱤᱧᱟᱹᱜ ᱟᱹᱰᱤ ᱢᱟᱨᱟᱝ ᱮᱪᱤᱵᱷᱢᱮᱱᱴ ᱤᱧ ᱧᱟᱢ ᱠᱮᱜᱼᱟ᱾ ᱢᱤᱫᱴᱤᱡ ᱥᱴᱮᱯ ᱤᱧ ᱨᱟᱠᱟᱵ ᱮᱱᱟ, ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱚᱱᱟ ᱥᱟᱶᱛᱮ ᱚᱰᱤᱭᱮᱱᱥ ᱦᱚᱸᱠᱚ ᱠᱩᱥᱤᱭᱟᱹᱧ ᱠᱟᱱᱟ, ᱮᱠᱥᱮᱯᱴ ᱤᱧ ᱠᱟᱱᱟ ᱠᱚ ᱮᱡ ᱮ ᱦᱤᱨᱳ, ᱢᱩᱵᱷᱤ ᱦᱤᱨᱳ, ᱛᱚ ᱚᱱᱟ ᱠᱷᱟᱹᱛᱤᱨ ᱟᱨᱦᱚᱸ ᱦᱮᱯᱤ ᱜᱮ᱾ ᱟᱨ ᱱᱚᱰᱮ ᱧᱮᱞᱚᱜ ᱠᱟᱱᱟ ᱱᱤᱛᱚᱜ ᱢᱤᱨᱩᱣᱟᱜ ᱫᱩᱞᱟᱹᱲ ᱛᱤᱱᱟᱹᱜ ᱵᱤᱱ ᱩᱭᱦᱟᱹᱨᱮᱫᱼᱟ ᱥᱮ ᱵᱟᱝ ᱜᱮ? ᱢᱤᱨᱩᱣᱟᱜ ᱫᱩᱞᱟᱹᱲ ᱫᱚᱧ ᱩᱭᱦᱟᱹᱨᱮᱫ ᱜᱮᱭᱟ᱾ ᱚᱵᱚᱥᱥᱳᱭ ᱱᱤᱛᱚᱜ ᱫᱚ ᱤᱧ ᱥᱩᱨ ᱨᱮ ᱵᱟᱹᱱᱩᱜ ᱮᱭᱟ, ᱛᱚ ᱦᱳᱭ, ᱩᱭᱦᱟᱹᱨ ᱫᱚᱧ ᱩᱭᱦᱟᱹᱨᱮᱫ ᱠᱟᱱᱟ, ᱛᱚ ᱟᱡ ᱦᱚᱸᱭ ᱛᱟᱦᱮᱸ ᱠᱚᱜ ᱠᱷᱟᱱ ᱟᱹᱰᱤ ᱱᱟᱯᱟᱭ ᱠᱚᱜ ᱠᱮᱭᱟ᱾ ᱟᱨ ᱱᱚᱣᱟ ᱯᱷᱤᱞᱢ ᱨᱮ ᱱᱩᱱᱟᱹᱜ ᱢᱟᱨᱟᱝ, ᱱᱩᱱᱟᱹᱜ ᱱᱟᱯᱟᱭ ᱵᱩᱡᱷᱟᱹᱜ ᱠᱟᱱᱟ, ᱚᱱᱟ ᱤᱫᱤ ᱠᱟᱛᱮ ᱟᱹᱰᱤ ᱜᱚᱨᱚᱵᱽ ᱢᱟ ᱵᱩᱡᱷᱟᱹᱜ ᱠᱟᱱᱟ᱾ ᱮᱱᱠᱷᱟᱱ ᱫᱤᱥᱚᱢ ᱦᱚᱲ ᱴᱷᱮᱱ ᱪᱮᱫ ᱥᱟᱸᱫᱮᱥ ᱮᱢ ᱥᱟᱱᱟᱭᱮᱫ ᱠᱟᱱᱟ ᱱᱚᱣᱟ ᱯᱷᱤᱞᱢ ᱤᱫᱤ ᱠᱟᱛᱮ? ᱯᱷᱤᱞᱢ ᱤᱫᱤ ᱠᱟᱛᱮ ᱫᱚ ᱱᱤᱭᱟᱹ ᱥᱟᱸᱫᱮᱥ ᱤᱧ ᱮᱢᱟ ᱡᱮ ᱥᱟᱱᱛᱟᱲ ᱢᱩᱵᱷᱤ ᱫᱚ ᱥᱟᱯᱳᱨᱴ ᱢᱮ᱾ ᱟᱨ ᱪᱮᱫᱟᱜ ᱢᱟᱥᱮ ᱟᱵᱚ ᱡᱩᱫᱤ ᱟᱯᱮ ᱵᱟᱯᱮ ᱥᱟᱯᱳᱨᱴ ᱠᱷᱟᱱ ᱫᱚ ᱱᱚᱣᱟ ᱤᱱᱰᱟᱥᱴᱨᱤ ᱵᱟᱵᱚ ᱞᱟᱦᱟ ᱫᱟᱲᱮᱭᱟᱜᱼᱟ᱾ ᱟᱵᱚ ᱟᱵᱚᱣᱟᱜ ᱜᱮ, ᱟᱵᱚ ᱟᱵᱚ ᱛᱤᱱ ᱵᱷᱳᱨ ᱵᱟᱵᱚ ᱥᱟᱯᱳᱨᱴᱚᱜᱼᱟ, ᱩᱱ ᱵᱷᱳᱨ ᱚᱱᱟ ᱠᱷᱟᱹᱛᱤᱨ ᱢᱩᱵᱷᱤ, ᱡᱟᱦᱟᱸ ᱛᱤᱱᱟᱹᱜ ᱢᱩᱵᱷᱤ ᱠᱚ ᱨᱤᱞᱤᱡᱚᱜ ᱠᱟᱱᱟ, ᱡᱚᱛᱚ ᱠᱚᱜᱮ ᱧᱮᱞ ᱫᱚᱨᱠᱟᱨ᱾ ᱠᱷᱟᱹᱞᱤ ᱤᱧᱟᱹᱜ ᱦᱚᱸ ᱵᱟᱝᱟ, ᱟᱨᱦᱚᱸ ᱟᱭᱢᱟ ᱵᱮᱥ ᱵᱮᱥ ᱢᱩᱵᱷᱤ ᱠᱚ ᱦᱤᱡᱩᱜ ᱠᱟᱱᱟ, ᱚᱱᱟ ᱦᱚᱸ ᱧᱮᱞ ᱫᱚᱨᱠᱟᱨ, ᱥᱟᱯᱳᱨᱴ ᱮᱢ ᱫᱚᱨᱠᱟᱨ᱾ ᱟᱨ ᱱᱚᱝᱠᱟ ᱜᱮ ᱱᱟᱦᱟᱜ ᱡᱚᱛᱚ ᱦᱚᱲ ᱢᱟᱨᱟᱝ ᱥᱮᱫ᱾ ᱟᱨ ᱱᱚᱣᱟ ᱢᱟ ᱱᱟᱦᱟᱜ ᱧᱮᱞᱚᱜ ᱠᱟᱱᱟ ᱱᱟᱦᱟᱜ ᱩᱯᱟᱞ ᱢᱟᱴᱷ ᱯᱨᱮᱡᱮᱱᱴ ᱱᱟᱦᱟᱜ, ᱛᱚ ᱚᱱᱟ ᱤᱫᱤ ᱠᱟᱛᱮ ᱠᱟᱹᱴᱤᱡ ᱞᱟᱹᱭ ᱧᱚᱜ ᱢᱮ᱾ ᱦᱳᱭ, ᱟᱹᱰᱤ ᱟᱹᱰᱤ ᱥᱟᱨᱦᱟᱣ ᱤᱧ ᱮᱢ ᱠᱟᱱᱟ ᱩᱯᱟᱞ ᱢᱟᱴᱷ ᱦᱚᱸ, ᱱᱩᱠᱩ ᱦᱚᱸᱠᱚ ᱥᱯᱚᱱᱥᱚᱨ ᱟᱠᱟᱫ, ᱱᱚᱣᱟ ᱨᱮᱠᱚ ᱯᱟᱨᱴᱱᱟᱨ ᱟᱠᱟᱱᱟ᱾ ᱟᱨ ᱟᱹᱰᱤ ᱟᱹᱰᱤ ᱥᱟᱨᱦᱟᱣ ᱥᱳᱱᱟᱢᱚᱱᱤ ᱯᱨᱚᱰᱟᱠᱥᱚᱱ ᱦᱚᱸ, ᱢᱟᱱᱮ ᱟᱠᱚ ᱤᱧ ᱪᱮᱛᱟᱱ ᱨᱮ ᱯᱟᱹᱛᱭᱟᱹᱣ ᱠᱚ ᱫᱚᱦᱚ ᱞᱮᱫᱼᱟ ᱢᱮᱱᱛᱮ, ᱡᱮ ᱵᱟᱝᱟ ᱱᱩᱭ ᱦᱚᱸ ᱢᱤᱫᱴᱤᱡ ᱢᱩᱵᱷᱤ ᱨᱮ ᱱᱚᱣᱟ ᱩᱱᱟᱹᱜ ᱥᱮᱬᱟ ᱯᱨᱚᱡᱮᱠᱴ ᱨᱮ ᱠᱟᱹᱢᱤ ᱠᱚ ᱮᱢᱟᱜ ᱠᱤᱱᱟ᱾ ᱛᱚ ᱟᱹᱰᱤ ᱨᱟᱹᱥᱠᱟᱹᱧ ᱵᱩᱡᱷᱟᱹᱣ ᱠᱮᱫᱟ, ᱡᱟᱦᱳᱠ ᱩᱱᱟᱹᱜ ᱯᱟᱹᱛᱭᱟᱹᱣ ᱢᱮᱱᱟᱜ, ᱤᱧ ᱪᱮᱛᱟᱱ ᱨᱮ ᱟᱹᱠᱤᱱᱟᱜ ᱯᱟᱹᱛᱭᱟᱹᱣ ᱩᱱᱟᱹᱜ ᱢᱮᱱᱟᱜ ᱛᱟᱦᱮᱱᱟ, ᱚᱱᱟ ᱠᱷᱟᱹᱛᱤᱨ ᱤᱧ ᱱᱚᱣᱟ ᱟᱯᱮ ᱠᱚ ᱛᱟᱞᱟ ᱨᱮ ᱦᱳᱭ, ᱟᱫᱚ ᱱᱟᱦᱟᱜ ᱱᱚᱰᱮ ᱱᱟᱦᱟᱜ ᱠᱩᱞᱤ ᱥᱟᱱᱟᱧᱟ, ᱛᱚ ᱱᱚᱣᱟ ᱥᱩᱴᱤᱝ ᱦᱩᱭ ᱠᱟᱛᱮ ᱱᱚᱣᱟ ᱢᱩᱵᱷᱤ ᱵᱤᱱ ᱧᱮᱞ ᱟᱠᱟᱫ ᱛᱟᱦᱮᱱᱟ ᱱᱟᱦᱟᱜ? ᱥᱟᱹᱨᱤ ᱠᱟᱛᱷᱟ ᱧᱮᱞ ᱠᱷᱟᱱ ᱫᱚ ᱦᱚᱞᱟ ᱜᱤᱧ ᱧᱮᱞ ᱟᱠᱟᱫ ᱢᱩᱵᱷᱤ, ᱟᱨ ᱡᱚᱛᱚ ᱦᱚᱲ ᱠᱚ ᱥᱟᱞᱟᱜ ᱤᱧ ᱫᱩᱲᱩᱵ ᱞᱮᱱᱟ, ᱚᱰᱤᱭᱮᱱᱥ ᱥᱟᱞᱟᱜ ᱜᱮ ᱫᱩᱲᱩᱵ ᱫᱚ ᱚᱱᱟ ᱢᱤᱫᱴᱮᱱ ᱵᱮᱥ ᱯᱷᱤᱞ ᱦᱤᱡᱩᱜᱼᱟ, ᱡᱮ ᱟᱠᱚᱣᱟᱜ ᱨᱤᱭᱮᱠᱥᱚᱱ ᱪᱮᱫ ᱞᱮᱠᱟ ᱦᱤᱡᱩᱜ ᱠᱟᱱᱟ, ᱟᱨ ᱠᱩᱥᱤᱭᱟᱜ ᱠᱟᱱᱟ ᱥᱮ ᱵᱟᱝ᱾ ᱠᱤᱱᱛᱩ ᱚᱱᱟ ᱨᱤᱭᱮᱠᱥᱚᱱ ᱧᱮᱞ ᱟᱹᱰᱤ ᱵᱷᱟᱹᱜᱤ ᱜᱤᱧ ᱠᱩᱥᱤᱭᱟᱜ ᱠᱟᱱᱟ᱾ ᱟᱨ ᱱᱟᱦᱟᱜ ᱱᱤᱛᱚᱜ ᱱᱟᱦᱟᱜ ᱚᱱᱮ ᱡᱮ ᱢᱩᱪᱟᱹᱫ ᱨᱮᱱᱟᱜ ᱠᱟᱛᱷᱟᱧ ᱦᱤᱡᱩᱜ ᱠᱟᱱᱟ, ᱛᱚ ᱢᱩᱪᱟᱹᱫ ᱨᱮ ᱚᱱᱮ ᱡᱮ ᱵᱤᱱ ᱜᱚᱡ ᱮᱱ ᱫᱚ ᱱᱟᱦᱟᱜ ᱯᱩᱨᱟᱹ ᱥᱚᱢᱵᱚᱫ ᱮᱱᱟ ᱵᱤᱱ, ᱛᱚ ᱚᱸᱰᱮ ᱢᱤᱫᱴᱤᱡ ᱜᱚᱡ ᱥᱤᱱ ᱢᱤᱫᱴᱤᱡ ᱧᱮᱞᱚᱜ ᱠᱟᱱᱟ, ᱛᱚ ᱟᱹᱵᱤᱱ ᱵᱤᱱ ᱜᱚᱡ ᱮᱱᱟ, ᱛᱚ ᱚᱸᱰᱮ ᱠᱚᱲᱟᱢ ᱨᱮ ᱠᱚ ᱫᱟᱞᱮᱫ ᱵᱤᱱ ᱛᱟᱦᱮᱸᱫ ᱫᱚ, ᱦᱟᱹᱥᱩ ᱵᱤᱱ ᱛᱟᱦᱮᱸᱫ? ᱚᱱᱟ ᱫᱚ ᱦᱟᱹᱥᱩ ᱫᱚ ᱦᱟᱹᱥᱩ ᱠᱟᱱ ᱜᱮᱭᱟ, ᱟᱹᱰᱤ ᱡᱳᱨ ᱛᱮᱜᱮ ᱠᱩᱴᱟᱹᱢ ᱠᱮᱫᱮᱭᱟ, ᱚᱱᱟ ᱠᱷᱟᱹᱛᱤᱨ ᱥᱮ ᱩᱱᱤ ᱥᱚᱢᱚᱭ ᱵᱮᱨᱮᱫ ᱮᱱᱟ, ᱦᱮᱸ ᱥᱮ? ᱢᱤᱨᱩᱣᱟᱜ ᱫᱩᱞᱟᱹᱲ ᱩᱱᱟᱹᱜ ᱤᱭᱟᱹ ᱛᱟᱦᱮᱸ ᱞᱮᱱ ᱛᱟᱭ ᱛᱮ ᱟᱡ ᱦᱚᱸ ᱡᱟᱦᱟᱸ ᱜᱩᱡᱩᱜ ᱠᱷᱚᱱᱮ ᱵᱟᱧᱪᱟᱣ ᱵᱮᱨᱮᱫ ᱠᱮᱫᱮᱭᱟ᱾ ᱟᱨ ᱱᱚᱝᱠᱟ ᱫᱩᱞᱟᱹᱲ ᱮᱢᱟ ᱠᱚ ᱥᱮ ᱪᱮᱫ ᱞᱮᱠᱟ ᱮᱢᱟ ᱠᱚ, ᱛᱚ ᱱᱩᱠᱩ ᱟᱜᱟᱢᱤ ᱱᱩᱠᱩ ᱡᱮ ᱡᱟᱦᱟᱸ ᱛᱤᱱᱟᱹᱜ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱤᱫᱤ ᱠᱟᱛᱮ ᱪᱮᱫ ᱢᱮᱱ ᱥᱟᱱᱟᱭᱮᱫ ᱢᱮᱭᱟ? ᱡᱩᱣᱟᱹᱱ ᱠᱚᱲᱟ ᱠᱩᱲᱤ ᱫᱚ ᱱᱤᱭᱟᱹ ᱜᱤᱧ ᱢᱮᱛᱟ ᱠᱚᱣᱟ ᱡᱮ ᱫᱩᱞᱟᱹᱲᱮᱫᱼᱟ ᱯᱮ ᱴᱷᱤᱠ ᱜᱮᱭᱟ, ᱟᱫᱚ ᱞᱟᱹᱭ ᱥᱚᱫᱚᱨᱚᱜ ᱯᱮ ᱟᱭᱳ ᱵᱟᱵᱟ ᱴᱷᱮᱱ, ᱵᱮᱥ ᱛᱮᱜᱮ ᱵᱟᱯᱞᱟᱜ ᱯᱮ, ᱱᱚᱝᱠᱟ ᱟᱹᱛᱷᱟᱹᱲᱤ ᱫᱚ ᱵᱟᱹᱜᱤ, ᱢᱟᱱᱮ ᱟᱭᱳ ᱵᱟᱵᱟ ᱠᱳᱱᱳ ᱤᱭᱟᱹ ᱠᱟᱛᱮ ᱫᱚ ᱟᱞᱚᱯᱮ ᱵᱟᱯᱞᱟᱜᱼᱟ᱾ ᱤᱱᱟᱹᱜᱮ ᱤᱧᱟᱹᱜ᱾ ᱡᱟᱦᱟᱸ ᱢᱤᱫᱴᱤᱡ ᱠᱟᱛᱷᱟ ᱱᱚᱰᱮ ᱢᱤᱫᱴᱤᱡ ᱧᱮᱞᱚᱜ ᱠᱟᱱᱟ, ᱛᱚ ᱟᱵᱚ ᱛᱤᱨᱮ ᱱᱟᱦᱟᱜ ᱟᱹᱵᱤᱱ ᱵᱤᱱ ᱵᱟᱧᱪᱟᱣ ᱮᱱᱟ, ᱩᱱ ᱡᱚᱠᱷᱟᱜ ᱟᱹᱵᱤᱱ ᱢᱤᱨᱩ ᱱᱟᱦᱟᱜ ᱵᱤᱱ ᱵᱷᱮᱡᱟᱭ ᱠᱟᱱ ᱛᱟᱦᱮᱸᱫ᱾ ᱛᱚ ᱚᱱᱟ ᱫᱚ ᱛᱤᱱᱟᱹᱜ ᱚᱱᱟ ᱫᱚ ᱦᱳᱭ, ᱟᱫᱚ ᱚᱱᱟ ᱥᱤᱪᱩᱭᱮᱥᱚᱱ ᱨᱮ ᱵᱟᱹᱨᱭᱟᱹᱛ ᱢᱟᱠᱚ ᱥᱮᱴᱮᱨ ᱟᱠᱟᱱᱟ ᱚᱲᱟᱜ ᱨᱮ᱾ ᱦᱮᱸ᱾ ᱟᱨ ᱟᱡ ᱦᱚᱸ ᱫᱟᱹᱲ ᱦᱮᱡ ᱠᱟᱱᱟ ᱤᱧ ᱴᱷᱮᱱ᱾ ᱟᱫᱚ ᱱᱤᱛᱚᱜ ᱫᱚ ᱟᱭᱳ ᱵᱟᱵᱟᱣᱟᱜ ᱠᱟᱛᱷᱟ ᱩᱭᱦᱟᱹᱨ ᱫᱚᱨᱠᱟᱨ, ᱯᱷᱮᱢᱤᱞᱤ ᱟᱠᱚᱣᱟᱜ ᱨᱮᱥᱯᱮᱠᱴ ᱡᱟᱦᱟᱸ ᱛᱤᱱᱟᱹᱜ ᱢᱮᱱᱟᱜᱼᱟ, ᱡᱮᱦᱮᱛᱩ ᱮᱢᱮᱞᱮ ᱦᱚᱯᱚᱱ ᱮᱨᱟ ᱠᱟᱱᱟᱭ, ᱟᱹᱰᱤ ᱜᱟᱱ ᱦᱚᱲ ᱟᱡ ᱠᱚ ᱪᱤᱱᱦᱟᱹᱣ ᱠᱟᱫᱮᱭᱟ᱾ ᱛᱚ ᱚᱱᱟ ᱤᱫᱤ ᱠᱟᱛᱮ ᱡᱩᱫᱤ ᱩᱱᱤ ᱟᱨᱦᱚᱸ ᱡᱩᱫᱤ ᱵᱟᱹᱨᱭᱟᱹᱛ ᱠᱚ ᱨᱩᱣᱟᱹᱲ ᱠᱷᱟᱱ ᱫᱚ ᱚᱱᱟ ᱢᱤᱫᱴᱮᱱ ᱞᱟᱡᱟᱣ ᱯᱟᱲᱟ ᱠᱟᱛᱷᱟ ᱥᱚᱢᱟᱡᱽ ᱞᱟᱹᱜᱤᱫ, ᱢᱟᱱᱮ ᱟᱡ ᱯᱨᱚᱛᱤ, ᱟᱡ ᱟᱭᱳ ᱵᱟᱵᱟ ᱯᱨᱚᱛᱤ᱾ ᱛᱚ ᱤᱧ ᱦᱚᱧ ᱢᱮᱱ ᱠᱮᱭᱟ ᱡᱮ ᱰᱟᱭᱞᱚᱜᱽ ᱢᱮᱱᱟᱜᱼᱟ, ᱡᱮ ᱱᱤᱭᱟᱹ ᱡᱟᱱᱟᱢ ᱨᱮ ᱵᱟᱞᱟᱝ ᱦᱩᱭ ᱞᱮᱱᱠᱷᱟᱱ ᱫᱚ ᱮᱴᱟᱜ ᱡᱟᱱᱟᱢ ᱨᱮ᱾ ᱪᱟᱸᱫᱳ ᱵᱚᱸᱜᱟ, ᱜᱚᱲᱚ ᱟᱯᱮ ᱠᱟᱹᱱᱟᱹᱧ ᱪᱟᱸᱫᱳ ᱵᱚᱸᱜᱟ, ᱡᱚᱦᱟᱨ ᱟᱯᱮ ᱠᱟᱹᱱᱟᱹᱧ᱾ ᱤᱧ ᱢᱤᱨᱩ ᱡᱤᱣᱤ ᱨᱤᱱᱤᱡ ᱢᱤᱨᱩ ᱫᱚ ᱤᱧ ᱴᱷᱮᱱ ᱦᱚᱦᱚ ᱟᱹᱜᱩᱣᱟᱹᱧ ᱯᱮ, ᱦᱚᱦᱚ ᱟᱹᱜᱩᱣᱟᱹᱧ ᱯᱮ, ᱦᱚᱦᱚ ᱟᱹᱜᱩᱣᱟᱹᱧ ᱯᱮ᱾